ᱛᱤᱱᱟᱹᱜ ᱞᱚᱜᱚᱱᱤᱧ ᱵᱮᱥᱚᱜᱼᱟ ᱟᱨ ᱟᱯᱮᱭᱟᱜ ᱜᱚᱨᱚᱡᱽ ᱫᱩᱞᱟᱹᱲ ᱛᱤᱱᱟᱹᱜ ᱤᱧ ᱪᱮᱛᱟᱱ ᱨᱮᱯᱮ ᱮᱢ ᱪᱟᱞᱟᱜᱼᱟ, ᱟᱨ ᱤᱧ ᱦᱚᱸ ᱟᱹᱰᱤ ᱞᱚᱜᱚᱱ ᱵᱮᱥᱚᱜ ᱞᱟᱹᱜᱤᱫ ᱤᱧ ᱪᱮᱥᱴᱟᱭᱟ᱾ ᱟᱨ ᱚᱱᱮ ᱚᱱᱠᱟ ᱛᱟᱵᱚᱱ ᱟᱹᱰᱤ ᱫᱩᱠ ᱨᱮᱱᱟᱜ ᱠᱟᱛᱷᱟ, ᱟᱨ ᱪᱮᱫ ᱦᱚᱸ ᱵᱟᱹᱧ ᱠᱷᱚᱡᱚᱜ ᱠᱟᱱᱟ᱾ ᱟᱨ ᱛᱤᱥ ᱡᱤᱵᱚᱱ ᱨᱮ ᱡᱟᱦᱟᱸ ᱛᱤᱱ ᱠᱷᱚᱱᱟᱜ ᱵᱷᱤᱰᱤᱭᱳᱧ ᱵᱮᱱᱟᱣ ᱮᱦᱚᱵ ᱟᱠᱟᱫᱼᱟ ᱱᱤᱛᱚᱜ ᱫᱷᱟᱹᱵᱤᱡ ᱛᱮ, ᱟᱯᱮ ᱠᱚ ᱢᱟᱱᱮ ᱢᱤᱫ ᱴᱤᱠᱞᱤ ᱱᱤᱛᱚᱜ ᱫᱷᱟᱹᱵᱤᱡ ᱛᱮ ᱪᱮᱫ ᱜᱚᱲᱚ ᱥᱚᱯᱚᱦᱚᱫ ᱦᱚᱸ ᱵᱟᱹᱧ ᱠᱚᱭ ᱟᱠᱟᱫ ᱯᱮᱭᱟ᱾ ᱟᱫᱚ ᱛᱮᱦᱮᱧ ᱫᱚᱧ ᱵᱟᱫᱷᱚᱜ ᱠᱟᱱᱟ ᱛᱟᱵᱚᱱ ᱟᱯᱮ ᱠᱚ ᱜᱚᱲᱚ ᱥᱚᱯᱚᱦᱚᱫ ᱠᱚᱭ ᱞᱟᱹᱜᱤᱫ ᱛᱮ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱥᱟᱹᱫᱷᱩ ᱫᱟᱫᱟᱭ ᱢᱮᱱᱫᱟ, ᱤᱧ ᱱᱚᱰᱮᱧ ᱯᱷᱨᱮᱠᱪᱟᱨ ᱠᱟᱱᱟ ᱥᱮ ᱱᱚᱰᱮᱧ ᱵᱟᱡᱟᱣ ᱠᱟᱱᱟ, ᱱᱤᱛᱚᱜ ᱟᱹᱰᱤ ᱠᱚᱥᱴᱚ ᱨᱮ ᱢᱚᱥᱴᱚ ᱨᱮ ᱢᱮᱱᱟᱭᱟ᱾ ᱛᱚ ᱵᱟᱲᱟᱭ ᱜᱮᱭᱟᱵᱚᱱ ᱟᱵᱚᱨᱮᱱ ᱥᱟᱹᱫᱷᱩ ᱫᱟ, ᱡᱟᱦᱟᱸ ᱫᱚ ᱯᱷᱩᱴᱵᱚᱞ ᱯᱞᱮᱭᱟᱨ ᱥᱟᱶᱛᱮ ᱮᱞᱵᱟᱢ ᱱᱚᱝᱠᱟ ᱵᱷᱤᱰᱤᱭᱳ ᱠᱚ ᱵᱮᱱᱟᱣ ᱵᱟᱲᱟᱭ ᱛᱟᱵᱚᱱᱟ᱾ ᱛᱚ ᱩᱱᱤ ᱟᱹᱰᱤ ᱫᱩᱠ ᱥᱩᱠ ᱨᱮ ᱢᱮᱱᱟᱭᱟ ᱥᱮ ᱟᱹᱰᱤ ᱫᱩᱠ ᱨᱮᱜᱮ ᱢᱮᱱᱟᱭᱟ, ᱪᱮᱫᱟᱜ ᱥᱮ ᱱᱤᱛᱚᱜ ᱱᱚᱝᱠᱟ ᱟᱯᱰᱮᱴ ᱫᱟᱨᱟᱭ ᱛᱮ ᱵᱟᱲᱟᱭ ᱧᱟᱢᱚᱜ ᱠᱟᱱᱟ ᱥᱮ ᱱᱤᱭᱩᱡᱽ ᱫᱟᱨᱟᱭ ᱛᱮ ᱵᱟᱲᱟᱭ ᱧᱟᱢᱚᱜ ᱠᱟᱱᱟ ᱥᱮ ᱟᱡ ᱦᱚᱸᱛᱚ ᱵᱷᱤᱰᱤᱭᱳᱭ ᱵᱮᱱᱟᱣ ᱠᱟᱫᱟ, ᱚᱱᱟ ᱫᱟᱨᱟᱭ ᱛᱮ ᱵᱟᱲᱟᱭ ᱧᱟᱢᱚᱜ ᱠᱟᱱᱟ ᱡᱮ ᱵᱚᱞᱮ ᱱᱤᱛᱚᱜ ᱩᱱᱤ ᱟᱹᱰᱤ ᱚᱥᱩᱠ ᱨᱮ ᱢᱮᱱᱟᱭᱟ, ᱥᱟᱶᱛᱮ ᱦᱟᱥᱯᱟᱛᱟᱞ ᱨᱮ ᱯᱩᱨᱟᱹ ᱪᱟᱠᱠᱟᱨ ᱨᱮ ᱠᱟᱴᱟᱣ ᱮᱫᱟ, ᱥᱟᱶᱛᱮ ᱤᱰᱤ ᱠᱚ ᱪᱮᱫ ᱞᱮᱠᱟ ᱪᱚ ᱚᱸᱰᱮ ᱯᱷᱨᱮᱠᱪᱟᱨ ᱠᱟᱱ ᱛᱟᱭᱟ᱾ ᱛᱚ ᱚᱱᱟᱜᱮ ᱛᱮᱦᱮᱧ ᱟᱯᱰᱮᱴ ᱮ ᱞᱟᱹᱭ ᱟᱠᱟᱫ ᱵᱚᱱᱟ᱾ ᱛᱚ ᱟᱹᱰᱤ ᱫᱩᱠ ᱜᱮ ᱵᱩᱡᱷᱟᱹᱜ ᱠᱟᱱᱟ, ᱪᱮᱫᱟᱜ ᱥᱮ ᱟᱵᱚᱨᱮᱱ ᱡᱚᱛᱚ ᱠᱷᱚᱱ ᱯᱷᱮᱵᱟᱨᱮᱴ ᱯᱞᱮᱭᱟᱨ ᱟᱵᱚᱨᱮᱱ ᱥᱟᱹᱫᱷᱩ ᱢᱟᱨᱰᱤ, ᱛᱚ ᱩᱱᱤ ᱟᱹᱰᱤ ᱫᱩᱠ ᱨᱮ ᱢᱮᱱᱟᱭᱟ᱾ ᱛᱚ ᱚᱱᱟ ᱯᱟᱹᱦᱤᱞ ᱵᱷᱤᱰᱤᱭᱳ ᱧᱮᱞ ᱛᱟᱵᱚᱱ ᱯᱮ, ᱤᱱᱟᱹ ᱠᱟᱛᱮ ᱪᱮᱫ ᱢᱮᱱᱫᱟ ᱪᱮᱫ ᱵᱟᱝ ᱯᱩᱨᱟᱹ ᱰᱤᱴᱮᱞᱥ ᱛᱮ ᱞᱟᱹᱭ ᱠᱮᱫᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱦᱚᱲ ᱫᱚ ᱵᱟᱝ ᱠᱟᱱᱟ, ᱨᱮᱸᱜᱮᱡ ᱱᱟᱪᱟᱨ ᱦᱚᱲ ᱠᱟᱱ ᱜᱮᱭᱟᱞᱮ, ᱟᱨ ᱵᱮᱠᱜᱨᱟᱣᱩᱱᱰ ᱠᱚᱦᱚᱸ ᱩᱱᱟᱹᱜ ᱥᱟᱯᱳᱨᱴ ᱵᱟᱭ ᱧᱟᱢᱟ, ᱵᱟᱹᱪᱩᱜ ᱜᱮᱭᱟ᱾ ᱟᱨ ᱢᱟᱲᱟᱝ ᱢᱟᱲᱟᱝ ᱥᱮᱫᱟᱭ ᱥᱮᱫᱟᱭ ᱠᱚ ᱚᱞᱚᱜ ᱯᱟᱲᱦᱟᱣ ᱡᱚᱠᱷᱟᱜ ᱠᱚ ᱡᱟᱦᱟᱸ ᱛᱤᱱᱟᱹᱜ ᱤᱧᱟᱹᱜ ᱚᱥᱩᱵᱤᱫᱷᱟ ᱠᱚ ᱦᱩᱭᱩᱜᱼᱟ, ᱦᱩᱲᱩ ᱜᱮᱠᱚ ᱟᱹᱠᱷᱨᱤᱧᱟᱹᱧᱟ, ᱟᱨ ᱦᱩᱲᱩ ᱜᱮ ᱟᱹᱠᱷᱨᱤᱧ ᱠᱟᱛᱮᱫ ᱚᱥᱩᱵᱤᱫᱷᱟ ᱵᱟᱠᱷᱨᱟ ᱡᱟᱦᱟᱸ ᱛᱤᱱᱟᱹᱜ ᱯᱚᱭᱥᱟ ᱯᱚᱛᱚᱨ ᱫᱚᱨᱠᱟᱨ ᱚᱱᱟ ᱠᱚ ᱤᱢᱟᱹᱧᱟ᱾ ᱟᱨ ᱞᱟᱹᱴᱩ ᱞᱟᱹᱴᱩ ᱚᱥᱩᱵᱤᱫᱷᱟ ᱚᱲᱟᱜ ᱠᱚᱨᱮ ᱦᱩᱭ ᱜᱚᱫᱚᱜ ᱠᱷᱟᱱ ᱦᱟᱥᱟ ᱠᱚᱜᱮᱞᱮ ᱵᱚᱱᱫᱷᱚᱠᱟ᱾ ᱟᱨ ᱦᱩᱲᱩ ᱪᱟᱣᱞᱮ ᱦᱚᱸ ᱛᱤᱱᱟᱹᱜ ᱮᱢ ᱟᱹᱠᱷᱨᱤᱧᱟ ᱚᱥᱩᱵᱤᱫᱷᱟ ᱠᱷᱟᱹᱛᱤᱨ ᱛᱮ, ᱚᱱᱟ ᱦᱤᱥᱟᱹᱵ ᱛᱮ ᱱᱟᱦᱟᱜ ᱤᱧ ᱦᱚᱸ ᱚᱞ ᱯᱟᱲᱦᱟᱣ ᱦᱚᱸ ᱡᱟᱹᱥᱛᱤ ᱢᱟ ᱵᱟᱹᱧ ᱚᱞ ᱯᱟᱲᱦᱟᱣ ᱫᱟᱲᱮᱭᱟᱫᱟ᱾ ᱟᱫᱚ ᱚᱞ ᱯᱟᱲᱦᱟᱣ ᱵᱟᱹᱧ ᱚᱞ ᱯᱟᱲᱦᱟᱣ ᱫᱟᱲᱮᱭᱟᱜ ᱠᱷᱟᱱ ᱱᱚᱜᱼᱚ ᱱᱚᱝᱠᱟ ᱱᱟᱦᱟᱜ ᱵᱚᱞ ᱮᱱᱮᱡ ᱫᱩᱱᱤᱭᱟᱹ ᱨᱮ ᱦᱮᱡ ᱠᱟᱛᱮᱫ ᱱᱟᱦᱟᱜ ᱱᱚᱜᱼᱚᱭ ᱟᱯᱮ ᱠᱚ ᱫᱤᱥᱚᱢ ᱦᱚᱲ ᱥᱟᱢᱱᱟᱝ ᱱᱟᱦᱟᱜ ᱪᱤᱱᱦᱟᱹᱯ ᱩᱯᱨᱩᱢᱤᱧ ᱵᱮᱱᱟᱣ ᱠᱟᱜᱼᱟ᱾ ᱟᱨ ᱱᱚᱣᱟ ᱦᱚᱸ ᱤᱧᱟᱹᱜ ᱟᱹᱰᱤ ᱵᱷᱟᱜᱽᱭᱚ ᱨᱮᱱᱟᱜ ᱠᱟᱛᱷᱟ ᱠᱟᱱᱟ ᱛᱟᱵᱚᱱ᱾ ᱟᱨ ᱵᱚᱞ ᱠᱚ ᱚᱱᱟ ᱵᱟᱹᱧ ᱮᱱᱮᱡ ᱠᱮᱫ ᱠᱷᱟᱱ ᱩᱱᱟᱹᱜ ᱟᱯᱮ ᱦᱚᱸᱯᱮ ᱪᱤᱱᱦᱟᱹᱣ ᱠᱤᱫᱤᱧᱟ ᱪᱮ ᱵᱟᱝ, ᱮᱱᱛᱮᱫ ᱤᱧ ᱦᱚᱸ ᱵᱚᱞ ᱠᱚ ᱩᱱᱟᱹᱜ ᱵᱟᱹᱧ ᱮᱱᱮᱡ ᱠᱮᱫ ᱠᱷᱟᱱ ᱟᱯᱮ ᱦᱚᱸ ᱩᱱᱟᱹᱜ ᱵᱟᱯᱮ ᱪᱤᱱᱦᱟᱹᱣ ᱠᱤᱫᱤᱧᱟ᱾ ᱟᱫᱚ ᱚᱱᱮ ᱚᱱᱠᱟ ᱛᱟᱵᱚᱱ, ᱪᱮᱫ ᱤᱧ ᱢᱮᱱᱟ, ᱵᱮᱠᱜᱨᱟᱣᱩᱱᱰ ᱥᱟᱯᱳᱨᱴ ᱢᱟ ᱵᱟᱹᱪᱩᱜ ᱩᱛᱟᱹᱨᱟ᱾ ᱟᱨ ᱤᱧᱟᱹᱜ ᱞᱟᱭᱤᱯᱷ ᱨᱮ ᱛᱤᱥ ᱡᱤᱵᱚᱱ ᱨᱮ ᱟᱯᱮ ᱠᱚ ᱜᱚᱲᱚ ᱥᱚᱯᱚᱦᱚᱫ ᱵᱟᱹᱧ ᱠᱚᱭ ᱟᱠᱟᱫ ᱯᱮᱭᱟ᱾ ᱟᱫᱚ ᱵᱟᱫᱷᱚᱜ ᱠᱟᱹᱱᱟᱹᱧ ᱛᱟᱵᱚᱱ ᱟᱯᱮ ᱠᱚ ᱜᱚᱲᱚ ᱥᱚᱯᱚᱦᱚᱫ ᱠᱚᱭ ᱞᱟᱹᱜᱤᱫ ᱛᱮ᱾ ᱟᱨ ᱱᱚᱜᱼᱚ ᱱᱚᱝᱠᱟ ᱤᱧ ᱥᱟᱞᱟᱜ ᱜᱷᱚᱴᱚᱱᱟ ᱜᱷᱚᱴᱟᱜᱼᱟ ᱢᱮᱱᱛᱮ ᱤᱧ ᱦᱚᱸ ᱵᱟᱹᱧ ᱵᱷᱟᱹᱵᱤ ᱞᱮᱫᱼᱟ᱾ ᱟᱨ ᱪᱮᱫ ᱤᱧ ᱢᱮᱱᱟ, ᱟᱫᱚ ᱛᱤᱱᱟᱹᱜ ᱞᱚᱜᱚᱱᱤᱧ ᱵᱮᱥᱚᱜᱼᱟ ᱟᱨ ᱟᱯᱮᱭᱟᱜ ᱜᱚᱨᱚᱡᱽ ᱫᱩᱞᱟᱹᱲ ᱛᱤᱱᱟᱹᱜ ᱤᱧ ᱪᱮᱛᱟᱱ ᱨᱮᱯᱮ ᱮᱢ ᱪᱟᱞᱟᱜᱼᱟ, ᱟᱨ ᱤᱧ ᱦᱚᱸ ᱟᱹᱰᱤ ᱞᱚᱜᱚᱱ ᱵᱮᱥᱚᱜ ᱞᱟᱹᱜᱤᱫ ᱤᱧ ᱪᱮᱥᱴᱟᱭᱟ᱾ ᱟᱨ ᱚᱱᱮ ᱚᱱᱠᱟ ᱛᱟᱵᱚᱱ ᱟᱹᱰᱤ ᱫᱩᱠ ᱨᱮᱱᱟᱜ ᱠᱟᱛᱷᱟ, ᱟᱨ ᱪᱮᱫ ᱦᱚᱸ ᱵᱟᱹᱧ ᱠᱷᱚᱡᱚᱜ ᱠᱟᱱᱟ᱾ ᱟᱨ ᱛᱤᱥ ᱡᱤᱵᱚᱱ ᱨᱮ ᱡᱟᱦᱟᱸ ᱛᱤᱱ ᱠᱷᱚᱱᱟᱜ ᱵᱷᱤᱰᱤᱭᱳᱧ ᱵᱮᱱᱟᱣ ᱮᱦᱚᱵ ᱟᱠᱟᱫᱼᱟ ᱱᱤᱛᱚᱜ ᱫᱷᱟᱹᱵᱤᱡ ᱛᱮ, ᱟᱯᱮ ᱠᱚ ᱢᱟᱱᱮ ᱢᱤᱫ ᱴᱤᱠᱞᱤ ᱱᱤᱛᱚᱜ ᱫᱷᱟᱹᱵᱤᱡ ᱛᱮ ᱪᱮᱫ ᱜᱚᱲᱚ ᱥᱚᱯᱚᱦᱚᱫ ᱦᱚᱸ ᱵᱟᱹᱧ ᱠᱚᱭ ᱟᱠᱟᱫ ᱯᱮᱭᱟ᱾ ᱟᱫᱚ ᱛᱮᱦᱮᱧ ᱫᱚᱧ ᱵᱟᱫᱷᱚᱜ ᱠᱟᱱᱟ ᱛᱟᱵᱚᱱ ᱟᱯᱮ ᱠᱚ ᱜᱚᱲᱚ ᱥᱚᱯᱚᱦᱚᱫ ᱠᱚᱭ ᱞᱟᱹᱜᱤᱫ ᱛᱮ᱾ ᱟᱨ ᱱᱚᱜᱼᱚ ᱱᱚᱝᱠᱟ ᱟᱯᱱᱟᱨ ᱢᱟ ᱨᱮᱸᱜᱮᱡ ᱱᱟᱪᱟᱨ ᱦᱚᱲ ᱠᱟᱱᱟ ᱵᱚ, ᱟᱨ ᱱᱤᱡᱮ ᱜᱮ ᱯᱚᱨᱤᱵᱟᱨ ᱱᱤᱡᱮ ᱜᱮ ᱡᱚᱛᱚᱣᱟᱜ ᱪᱮᱠᱟ ᱦᱩᱭᱩᱜ ᱠᱟᱱᱟ᱾ ᱟᱨ ᱱᱚᱜᱼᱚ ᱱᱚᱝᱠᱟ ᱴᱨᱤᱴᱢᱮᱱᱴ ᱵᱟᱠᱷᱨᱟ ᱦᱚᱸ ᱦᱮᱡ ᱦᱩᱭ ᱟᱠᱟᱱᱟ᱾ ᱟᱨ ᱱᱤᱛᱚᱜ ᱢᱟ ᱟᱹᱰᱤ ᱫᱤᱱ ᱦᱟᱸᱜ ᱵᱚᱞ ᱮᱱᱮᱡ ᱫᱩᱱᱤᱭᱟᱹ ᱠᱷᱚᱱᱟᱜ ᱥᱟᱦᱟ ᱥᱟᱺᱜᱤᱧ ᱨᱤᱧ ᱛᱟᱦᱮᱱᱟ᱾ ᱟᱫᱚᱧ ᱠᱷᱚᱡᱚᱜ ᱠᱟᱱᱟ ᱟᱯᱮ ᱠᱚᱣᱟᱜ ᱜᱚᱲᱚ ᱥᱚᱯᱚᱦᱚᱫ ᱛᱤᱱᱟᱹᱜ ᱞᱚᱜᱚᱱ ᱯᱮ ᱮᱢ ᱪᱟᱞᱟᱧ ᱠᱷᱟᱱ ᱤᱧ ᱦᱚᱸ ᱟᱹᱰᱤ ᱞᱚᱜᱚᱱᱤᱧ ᱵᱮᱥᱚᱜ ᱢᱟ᱾ ᱟᱨ ᱵᱮᱥ ᱠᱟᱛᱮᱫ ᱟᱨᱦᱚᱸ ᱯᱷᱩᱴᱵᱚᱞ ᱫᱩᱱᱤᱭᱟᱹ ᱨᱤᱧ ᱟᱬᱜᱚᱱᱟ᱾ ᱟᱨ ᱯᱩᱭᱥᱟᱹ ᱵᱚᱛᱚᱨ ᱠᱚ ᱦᱩᱱᱟᱹᱝ ᱠᱟᱢᱟᱣ ᱨᱮᱱᱟᱜ ᱛᱟᱦᱮᱸ ᱠᱚᱜ ᱠᱷᱟᱱ ᱦᱩᱱᱟᱹᱝ ᱜᱮᱢ ᱠᱚ ᱟᱹᱰᱤ ᱜᱟᱱᱤᱧ ᱯᱨᱚᱢᱳᱥᱚᱱ ᱠᱮᱭᱟ, ᱚᱱᱟ ᱠᱚᱦᱚᱸ ᱵᱟᱹᱧ ᱯᱨᱚᱢᱳᱥᱚᱱ ᱟᱠᱟᱫᱼᱟ ᱟᱯᱮ ᱠᱚᱣᱟᱜ ᱜᱚᱨᱚᱡᱽ ᱫᱩᱞᱟᱹᱲ ᱠᱷᱟᱹᱛᱤᱨ ᱛᱮ᱾ ᱟᱫᱚ ᱠᱷᱚᱡᱚᱜ ᱠᱟᱹᱱᱟᱹᱧ ᱟᱯᱮ ᱠᱚᱣᱟᱜ ᱜᱚᱨᱚᱡᱽ ᱫᱩᱞᱟᱹᱲ, ᱱᱤᱛᱚᱜ ᱤᱧ ᱫᱩᱠ ᱵᱮᱲᱟ ᱨᱮ ᱢᱤᱱᱟᱹᱧ ᱠᱷᱟᱹᱛᱤᱨ ᱛᱮ ᱟᱯᱮ ᱠᱚᱴᱷᱮᱱ ᱜᱤᱧ ᱟᱥᱨᱟ ᱟᱠᱟᱱᱟ᱾ ᱟᱨ ᱟᱥᱟ ᱢᱮᱱᱟᱜᱼᱟ ᱡᱮ ᱟᱯᱮ ᱦᱚᱸ ᱜᱚᱲᱚ ᱥᱚᱯᱚᱦᱚᱫ ᱯᱮ ᱤᱢᱟᱹᱧᱟ, ᱮᱢ ᱪᱟᱞᱟᱹᱧᱟ ᱯᱮ ᱢᱮᱱᱛᱮ᱾ ᱟᱫᱚ ᱚᱱᱟ ᱜᱚᱲᱚ ᱥᱚᱯᱚᱦᱚᱫ ᱜᱮ ᱛᱟᱵᱚᱱᱤᱧ ᱠᱷᱚᱡᱚᱜ ᱠᱟᱱᱟ ᱛᱟᱵᱚᱱ᱾ ᱟᱨ ᱡᱩᱫᱤ ᱜᱮ ᱟᱯᱮ ᱠᱚᱣᱟᱜ ᱜᱚᱲᱚ ᱥᱚᱯᱚᱦᱚᱫ ᱡᱩᱫᱤ ᱯᱮ ᱮᱢ ᱪᱟᱞᱟᱹᱧ ᱠᱷᱟᱱ ᱫᱚ ᱤᱧᱟᱹᱜ ᱜᱩᱜᱩᱞ ᱯᱮ, ᱯᱷᱳᱱ ᱯᱮ ᱱᱚᱢᱵᱚᱨ ᱤᱧ ᱮᱢ ᱠᱟᱜ ᱠᱟᱱᱟ ᱟᱨ ᱵᱟᱨᱠᱳᱰ ᱦᱚᱸ ᱤᱧ ᱮᱢ ᱠᱟᱜ ᱠᱟᱱᱟ, ᱚᱱᱟ ᱨᱮᱜᱮ ᱱᱟᱦᱟᱜ ᱟᱯᱮ ᱠᱚᱣᱟᱜ ᱜᱚᱲᱚ ᱥᱚᱯᱚᱦᱚᱫ ᱯᱮ ᱮᱢ ᱪᱟᱞᱟᱹᱧ ᱠᱷᱟᱱ ᱟᱹᱰᱤ ᱱᱟᱯᱟᱭᱚᱜᱼᱟ ᱛᱟᱵᱚᱱ᱾ ᱟᱨ ᱤᱧ ᱦᱚᱸ ᱞᱚᱜᱚᱱ ᱫᱷᱟᱨᱟ ᱴᱨᱤᱴᱢᱮᱱᱴ ᱵᱮᱥ ᱠᱟᱛᱮᱫ ᱤᱧ ᱦᱚᱸ ᱯᱷᱩᱴᱵᱚᱞ ᱢᱚᱭᱫᱟᱱ ᱛᱮ ᱟᱹᱰᱤ ᱞᱚᱜᱚᱱᱤᱧ ᱟᱬᱜᱚᱱᱟ᱾ ᱟᱨ ᱱᱚᱜᱼᱚ ᱱᱚᱝᱠᱟ ᱚᱲᱟᱜ ᱨᱮ ᱟᱯᱱᱟᱨ ᱜᱮ ᱢᱩᱬ ᱦᱚᱲ ᱱᱤᱛᱚᱜ ᱢᱟ ᱱᱟᱦᱟᱜ, ᱟᱨ ᱯᱷᱮᱢᱤᱞᱤ ᱪᱚᱲᱟᱣ ᱞᱟᱹᱜᱤᱫ ᱛᱮᱢᱟ ᱱᱤᱡᱮ ᱜᱮ ᱱᱟᱦᱟᱜ ᱪᱮᱠᱟ ᱦᱩᱭ ᱟᱵᱚᱱᱟ᱾ ᱟᱨ ᱱᱚᱜᱼᱚᱭ ᱱᱚᱝᱠᱟ ᱵᱚᱞ ᱮᱱᱮᱡ ᱠᱚᱛᱮ ᱦᱚᱸ ᱠᱤᱪᱷᱤ ᱢᱤᱫ ᱵᱟᱨ ᱯᱩᱭᱥᱟᱹ ᱨᱳᱡᱽᱜᱟᱨᱚᱜ ᱠᱟᱱᱟ, ᱚᱱᱟ ᱦᱚᱸ ᱱᱤᱛᱚᱜ ᱡᱟᱸᱜᱟᱧ ᱵᱟᱡᱟᱣ ᱠᱟᱱᱟ, ᱢᱟᱱᱮ ᱫᱚ ᱱᱟᱦᱟᱜ ᱛᱤᱥᱤᱧ ᱵᱮᱥᱚᱜᱼᱟ, ᱛᱤᱥᱤᱧ ᱮᱱᱮᱡᱼᱟ, ᱚᱱᱟ ᱢᱟ ᱱᱟᱦᱟᱜ ᱚᱠᱛᱚ ᱜᱮ ᱞᱟᱹᱭᱟ᱾ ᱟᱫᱚ ᱱᱚᱜᱼᱚ ᱱᱚᱝᱠᱟ ᱟᱯᱱᱟᱨ ᱜᱮ ᱟᱯᱱᱟᱨ ᱦᱚᱲ ᱥᱟᱞᱟᱜ, ᱤᱧ ᱥᱟᱞᱟᱜ ᱜᱮ ᱱᱚᱝᱠᱟ ᱜᱷᱚᱴᱚᱱᱟ ᱜᱷᱚᱴᱟᱜ ᱠᱟᱱᱟ, ᱟᱨ ᱪᱮᱫ ᱤᱧ ᱢᱮᱱᱟ᱾ ᱟᱨ ᱚᱱᱠᱟ ᱜᱷᱚᱴᱚᱱᱟ ᱢᱟ ᱜᱷᱚᱴᱟᱜ ᱜᱮᱭᱟ ᱛᱟᱵᱚᱱ, ᱢᱟᱹᱱᱢᱤ ᱡᱤᱵᱚᱱ ᱨᱮᱢᱟ ᱥᱩᱠ ᱫᱩᱠ ᱢᱟ ᱛᱟᱦᱮᱱ ᱜᱮᱭᱟ᱾ ᱟᱫᱚ ᱱᱚᱝᱠᱟ ᱦᱚᱸ ᱤᱧ ᱥᱟᱶ ᱱᱚᱝᱠᱟ ᱦᱚᱸ ᱦᱤᱡᱩᱜᱼᱟ ᱢᱤᱫ ᱫᱤᱱ, ᱤᱧ ᱵᱟᱹᱧ ᱵᱷᱟᱹᱵᱤ ᱞᱮᱫᱼᱟ᱾ ᱟᱫᱚ ᱚᱱᱟᱜᱤᱧ ᱠᱷᱚᱡᱚᱜ ᱠᱟᱱᱟ ᱛᱟᱵᱚᱱ, ᱟᱯᱮ ᱠᱚᱣᱟᱜ ᱜᱚᱲᱚ ᱥᱚᱯᱚᱦᱚᱫ ᱯᱮ ᱮᱢ ᱪᱟᱞᱟᱹᱧ ᱠᱷᱟᱱ ᱟᱹᱰᱤ ᱱᱟᱯᱟᱭᱚᱜᱼᱟ᱾ ᱟᱨ ᱟᱫᱚ ᱱᱤᱛᱚᱜ ᱱᱟᱦᱟᱜ ᱴᱨᱤᱴᱢᱮᱱᱴ ᱱᱟᱦᱟᱜ ᱱᱚᱣᱟ ᱵᱟᱹᱨᱯᱟᱫᱟ ᱨᱮᱜᱮ ᱛᱤᱱᱟᱹᱜ ᱫᱤᱱ ᱦᱩᱭᱩᱜ ᱠᱟᱱᱟ ᱱᱟᱦᱟᱜ, ᱟᱨ ᱛᱤᱱᱟᱹᱜ ᱞᱚᱜᱚᱱᱤᱧ ᱵᱮᱥᱚᱜᱼᱟ ᱱᱟᱦᱟᱜ, ᱤᱱᱟᱹᱜ ᱞᱚᱜᱚᱱ ᱱᱟᱦᱟᱜ ᱟᱨᱦᱚᱸ ᱯᱷᱩᱴᱵᱚᱞ ᱢᱚᱭᱫᱟᱱ ᱨᱮᱧ ᱟᱬᱜᱚᱱᱟ᱾ ᱟᱨ ᱛᱤᱥ ᱡᱤᱵᱚᱱ ᱨᱮ ᱜᱚᱲᱚ ᱥᱚᱯᱚᱦᱚᱫ ᱵᱟᱹᱧ ᱠᱚᱭ ᱟᱠᱟᱫ ᱯᱮᱭᱟ, ᱟᱨ ᱤᱧ ᱱᱚᱜᱼᱚ ᱱᱚᱝᱠᱟ ᱚᱥᱩᱵᱤᱫᱷᱟ ᱵᱮᱲᱟ ᱨᱮ ᱢᱤᱱᱟᱹᱧ ᱠᱷᱟᱹᱛᱤᱨ ᱛᱮ ᱤᱧ ᱵᱟᱫᱷᱚᱜ ᱠᱟᱱᱟ ᱟᱯᱮ ᱠᱚ ᱜᱚᱲᱚ ᱥᱚᱯᱚᱦᱚᱫ ᱞᱟᱹᱜᱤᱫ ᱛᱮ᱾ ᱟᱨ ᱟᱯᱱᱟᱨ ᱢᱟ ᱱᱚᱜᱼᱚ ᱱᱚᱝᱠᱟ ᱨᱮᱸᱜᱮᱡ ᱱᱟᱪᱟᱨ ᱦᱚᱲ ᱠᱟᱱᱟ ᱵᱚᱱ, ᱟᱫᱚᱧ ᱠᱷᱚᱡᱚᱜ ᱠᱟᱱᱟ ᱟᱯᱮ ᱠᱚᱜᱮ ᱜᱚᱲᱚ ᱥᱚᱯᱚᱦᱚᱫ ᱯᱮ ᱮᱢ ᱪᱟᱞᱟᱹᱧ ᱠᱷᱟᱱ ᱟᱹᱰᱤ ᱱᱟᱯᱟᱭᱚᱜᱼᱟ᱾ ᱟᱫᱚ ᱴᱷᱤᱠ ᱜᱮᱭᱟ ᱛᱟᱵᱚᱱ, ᱚᱱᱟᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚ ᱵᱟᱲᱟᱭ ᱦᱚᱪᱚ ᱧᱚᱜ ᱦᱩᱭᱱᱟ᱾ ᱛᱚ ᱜᱟᱛᱮ ᱠᱚ, ᱥᱟᱹᱨᱤ ᱜᱮ ᱚᱱᱟ ᱵᱷᱤᱰᱤᱭᱳ ᱠᱞᱤᱯ ᱧᱮᱞ ᱠᱟᱛᱮ ᱟᱹᱰᱤ ᱫᱩᱠ ᱜᱮ ᱵᱩᱡᱷᱟᱹᱜᱼᱟ, ᱪᱮᱫᱟᱜ ᱥᱮ ᱟᱵᱚᱨᱮᱱ ᱥᱟᱹᱫᱷᱩ ᱢᱟᱨᱰᱤ ᱱᱤᱛᱚᱜ ᱟᱹᱰᱤ ᱫᱩᱠ ᱨᱮ ᱢᱮᱱᱟᱭᱟ ᱟᱨ ᱱᱤᱛᱚᱜ ᱟᱵᱚ ᱥᱮᱫ ᱮ ᱚᱨᱚᱡᱚᱜ ᱠᱟᱱᱟ ᱡᱮ ᱵᱚᱞᱮ, ᱠᱷᱚᱡᱚᱜ ᱠᱟᱱᱟ ᱡᱮ ᱵᱚᱞᱮ ᱛᱷᱚᱲᱟ ᱤᱢᱟᱹᱧ ᱯᱮ ᱥᱟᱯᱳᱨᱴ ᱜᱚᱲᱚ, ᱪᱮᱫᱟᱜ ᱥᱮ ᱱᱤᱛᱚᱜ ᱟᱹᱰᱤ ᱢᱟᱨᱟᱝ ᱵᱟᱡᱟᱣ ᱢᱮᱱᱟᱜ ᱛᱟᱭᱟ᱾ ᱪᱮᱫ ᱠᱟᱛᱮ ᱢᱚᱡᱚᱜ ᱞᱟᱹᱜᱤᱫ ᱩᱱᱤ ᱢᱮᱱᱫᱟ ᱡᱮ ᱵᱚᱞᱮ ᱪᱮᱫ ᱞᱮᱠᱟ ᱢᱚᱡᱽ ᱡᱮᱢᱚᱱ ᱤᱧ ᱢᱚᱡᱚᱜ, ᱪᱮᱫᱟᱜ ᱥᱮ ᱩᱱᱤ ᱦᱚᱸ ᱨᱮᱸᱜᱮᱡ ᱯᱚᱨᱤᱵᱟᱨ ᱨᱮᱱ ᱠᱟᱱᱟᱭ ᱟᱨ ᱢᱮᱱᱫᱟ ᱤᱧ ᱫᱚ ᱦᱩᱲᱩ ᱪᱟᱣᱞᱮ ᱟᱹᱠᱷᱨᱤᱧ ᱠᱟᱛᱮ ᱫᱚ ᱵᱟᱹᱧ ᱵᱮᱥ ᱫᱟᱲᱮᱭᱟᱜᱼᱟ ᱥᱮ ᱱᱚᱝᱠᱟ ᱵᱟᱹᱧ ᱪᱤᱠᱟᱹ ᱫᱟᱲᱮᱭᱟᱜᱼᱟ, ᱪᱮᱫᱟᱜ ᱥᱮ ᱱᱤᱱᱟᱹᱜ ᱞᱟᱹᱴᱩ ᱜᱮ ᱯᱷᱨᱮᱠᱪᱟᱨ ᱠᱟᱱ ᱛᱟᱭᱟ ᱥᱮ ᱚᱸᱰᱮ ᱵᱟᱹᱲᱤᱡ ᱠᱟᱱ ᱛᱟᱭᱟ ᱠᱟᱴᱟ, ᱡᱟᱦᱟᱸ ᱫᱚᱵᱚᱱ ᱧᱮᱞ ᱠᱟᱫᱟ ᱢᱤᱫᱴᱮᱡ ᱥᱠᱨᱤᱱ ᱨᱮ ᱧᱮᱞ ᱫᱟᱲᱮᱭᱟᱜ ᱵᱚᱱ ᱮᱠᱫᱚᱢ ᱡᱟᱝ ᱠᱚ ᱧᱮᱞᱚᱜ ᱠᱟᱱᱟ ᱟᱨ ᱛᱷᱚᱲᱟ ᱴᱮᱲᱦᱟ ᱧᱚᱜ ᱠᱟᱱᱟ᱾ ᱛᱚ ᱱᱤᱛᱚᱜ ᱟᱹᱰᱤ ᱚᱱᱠᱟ ᱠᱷᱚᱲᱫᱟ ᱞᱮᱠᱟ ᱱᱤᱛᱚᱜ ᱦᱩᱭ ᱠᱟᱱ ᱛᱟᱭᱟ ᱟᱨ ᱯᱩᱨᱟᱹ ᱱᱤᱛᱚᱜ ᱴᱨᱤᱴᱢᱮᱱᱴ ᱪᱟᱞᱟᱜ ᱠᱟᱱᱟ ᱟᱨ ᱞᱟᱹᱴᱩ ᱞᱟᱹᱴᱩ ᱦᱟᱥᱯᱟᱛᱟᱞ ᱨᱮ ᱪᱟᱞᱟᱣ ᱠᱟᱱᱟ ᱟᱨ ᱱᱤᱛᱚᱜ ᱯᱚᱭᱥᱟ ᱠᱚᱦᱚᱸ ᱫᱚᱨᱠᱟᱨ ᱠᱟᱱᱟ᱾ ᱛᱚ ᱚᱱᱟᱛᱮ ᱢᱤᱫᱴᱮᱡ ᱯᱷᱳᱱ ᱯᱮ ᱡᱟᱹᱨᱤ ᱠᱮᱫᱟ ᱥᱮ QR code ᱮ ᱡᱟᱹᱨᱤ ᱠᱮᱫᱟ ᱟᱨ ᱵᱮᱝᱠ ᱮᱠᱟᱣᱩᱱᱴ ᱠᱚᱦᱚᱸ ᱡᱟᱹᱨᱤ ᱠᱮᱫᱟ᱾ ᱛᱚ ᱥᱟᱯᱳᱨᱴ ᱮᱢᱟᱣᱟᱭ ᱵᱚᱱ ᱟᱨ ᱡᱚᱛᱚ ᱦᱚᱲ ᱜᱮ, ᱪᱮᱫᱟᱜ ᱥᱮ ᱟᱵᱚ ᱱᱩᱭ ᱵᱟᱵᱚᱱ ᱥᱟᱯᱳᱨᱴ ᱟᱭ ᱠᱷᱟᱡ ᱛᱟᱭᱚᱢ ᱫᱟᱨᱟᱢ ᱟᱵᱚ ᱱᱩᱭᱟᱜ ᱵᱷᱤᱰᱤᱭᱳ ᱵᱟᱵᱚᱱ ᱧᱮᱞ ᱫᱟᱲᱮᱭᱟᱜᱼᱟ ᱥᱮ ᱱᱚᱝᱠᱟ ᱯᱷᱩᱴᱵᱚᱞ ᱨᱮᱭᱟᱜ ᱛᱤᱱᱟᱹᱜ ᱱᱚᱝᱠᱟ ᱵᱷᱤᱰᱤᱭᱳᱭ ᱵᱮᱱᱟᱣ ᱵᱟᱲᱟᱭᱮᱫᱟ ᱥᱮ ᱱᱚᱝᱠᱟ ᱴᱩᱨᱱᱟᱢᱮᱱᱴ ᱨᱮ ᱜᱟᱛᱮᱜ ᱠᱟᱱᱟ ᱥᱮ ᱮᱞᱵᱟᱢ ᱵᱷᱤᱰᱤᱭᱳᱭ ᱵᱮᱱᱟᱣ ᱮᱫᱟ, ᱚᱱᱟ ᱠᱚ ᱵᱟᱵᱚᱱ ᱧᱮᱞ ᱛᱤᱭᱳᱜ ᱫᱟᱲᱮᱭᱟᱜᱼᱟ᱾ ᱛᱚ ᱚᱱᱟᱛᱮ ᱡᱟᱹᱥᱛᱤ ᱠᱮ ᱡᱟᱹᱥᱛᱤ ᱵᱚᱱ ᱥᱟᱯᱳᱨᱴᱮᱭᱟ, ᱪᱮᱫᱟᱜ ᱥᱮ ᱟᱵᱚ ᱦᱚᱲ ᱠᱟᱱ ᱜᱮᱭᱟ ᱟᱨ ᱟᱵᱚ ᱦᱚᱲ ᱵᱟᱵᱚᱱ ᱥᱟᱯᱳᱨᱴ ᱟᱭ ᱠᱷᱟᱡ ᱞᱟᱦᱟ ᱥᱮᱫ ᱪᱤᱠᱟ ᱵᱚᱱ ᱪᱤᱠᱟ ᱫᱟᱲᱮᱭᱟᱜᱼᱟ? ᱛᱚ ᱚᱱᱟᱜᱮ ᱥᱟᱯᱳᱨᱴ ᱜᱚᱲᱚ ᱵᱚᱱ ᱮᱢᱟᱭᱟ ᱡᱚᱛᱚ ᱦᱚᱲ ᱛᱮᱜᱮ᱾ ᱛᱚ ᱱᱚᱜᱼᱚ ᱱᱚᱝᱠᱟ ᱟᱨ ᱱᱚᱰᱮ ᱵᱚᱱ ᱥᱟᱯᱳᱨᱴ ᱟᱭ ᱠᱷᱟᱡ ᱩᱱᱤ ᱦᱚᱸ ᱢᱚᱡᱽ ᱮ ᱟᱹᱭᱠᱟᱹᱣᱟ ᱥᱮ ᱡᱟᱦᱟᱸ ᱵᱮᱥ ᱵᱟᱡᱟᱣ ᱠᱟᱱᱟ ᱚᱱᱟ ᱵᱮᱥᱚᱜ ᱛᱟᱭᱟ ᱟᱨ ᱚᱱᱠᱟ ᱟᱵᱚ ᱞᱟᱹᱜᱤᱫ ᱢᱚᱡᱽ ᱛᱮ ᱵᱷᱤᱰᱤᱭᱳ ᱠᱚᱦᱚᱸ ᱥᱮ ᱱᱚᱝᱠᱟ ᱯᱷᱩᱴᱵᱚᱞ ᱴᱩᱨᱱᱟᱢᱮᱱᱴ ᱵᱷᱤᱰᱤᱭᱳ ᱟᱹᱜᱩᱭ ᱛᱟᱵᱚᱱᱟ᱾ ᱛᱚ ᱚᱱᱟᱜᱮ ᱤᱧ ᱥᱮᱫ ᱫᱚᱧ ᱢᱮᱱᱫᱟ, ᱡᱟᱹᱥᱛᱤ ᱠᱮ ᱡᱟᱹᱥᱛᱤ ᱱᱤᱭᱟᱹ QR code ᱨᱮ ᱯᱚᱭᱥᱟ ᱵᱚᱱ ᱠᱩᱞᱟ, ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ ᱤᱱᱟᱹᱜ᱾